ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱮ᱾ ᱡᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱱᱚᱜᱼᱚᱭ ᱥᱮᱛᱟᱜ ᱨᱮ ᱵᱮᱨᱮᱫ ᱠᱟᱛᱮ ᱠᱟᱹᱢᱤ ᱥᱴᱟᱨᱴ ᱦᱩᱭᱱᱟ᱾ ᱥᱮᱛᱟᱜ ᱥᱮᱛᱟᱜ ᱜᱮ ᱠᱟᱹᱢᱤ ᱟᱨᱟᱢᱵᱚ ᱦᱩᱭᱩᱜ ᱠᱟᱱᱟ᱾ ᱡᱚᱜ ᱠᱷᱚᱱ ᱟᱨᱟᱢᱵᱚ ᱠᱟᱛᱮ ᱡᱚᱜ ᱜᱤᱰᱤ, ᱢᱩᱪᱷᱟᱹ ᱢᱩᱪᱷᱤ, ᱫᱤᱭᱮ ᱠᱚᱪᱞᱟ ᱠᱩᱪᱞᱤ ᱡᱷᱚᱛᱚ ᱮᱠᱫᱚᱢ ᱟᱫᱚ ᱠᱟᱹᱢᱤ ᱦᱩᱭᱩᱜᱼᱟ ᱮᱠᱫᱚᱢ ᱥᱮᱛᱟᱜ ᱠᱷᱚᱱ᱾ ᱟᱨ ᱵᱟᱵᱟ ᱫᱚ ᱫᱚᱦᱚ ᱠᱟᱫᱮᱭᱟ ᱠᱤᱱ ᱟᱡ ᱵᱩᱰᱤ ᱛᱟᱹᱠᱤᱱ᱾ ᱢᱤᱫᱴᱮᱱ ᱵᱟᱹᱦᱩ ᱠᱩᱲᱤ ᱫᱚ ᱢᱟᱱᱮ ᱪᱮᱫ ᱤᱧ ᱞᱟᱹᱭᱟ, ᱮᱠᱫᱚᱢ ᱵᱮᱨᱮᱫ ᱛᱚᱨᱟ ᱠᱷᱚᱱ ᱡᱟ ᱠᱟᱹᱢᱤ, ᱫᱟᱠᱟ ᱩᱛᱩ ᱤᱥᱤᱱ, ᱛᱤᱱ ᱜᱷᱟᱹᱲᱤᱡ ᱵᱟᱝ ᱤᱥᱤᱱ ᱵᱟᱥᱟᱝ ᱦᱩᱭᱩᱜ ᱠᱟᱱᱟ᱾ ᱤᱥᱤᱱ ᱵᱟᱥᱟᱝ ᱫᱚ ᱦᱩᱭᱩᱜ ᱜᱮᱭᱟ, ᱟᱨᱦᱚᱸ ᱚᱱᱟ ᱢᱚᱫᱽᱫᱷᱮ ᱨᱮᱜᱮ ᱠᱚᱪᱞᱟ ᱠᱩᱪᱞᱤ, ᱢᱟᱱᱮ ᱞᱟᱦᱟ ᱫᱚ ᱩᱱᱟᱹᱜ ᱠᱚᱪᱞᱟ ᱠᱩᱪᱞᱤ ᱵᱟᱝ ᱦᱩᱭᱩᱜ ᱛᱟᱦᱮᱸᱫ, ᱱᱮᱛᱟᱨ ᱵᱟᱹᱦᱩ ᱦᱩᱭ ᱯᱚᱨᱮ ᱢᱟᱱᱮ ᱠᱚᱪᱞᱟ ᱠᱩᱪᱞᱤ ᱠᱟᱹᱴᱤᱡ ᱠᱟᱹᱢᱤ ᱚᱱᱟ ᱵᱟᱹᱲᱛᱤ ᱠᱟᱱᱟ᱾ ᱟᱨ ᱮᱢᱱᱤ ᱡᱚᱜ ᱜᱤᱰᱤ ᱫᱚ ᱱᱚᱣᱟ ᱠᱚᱫᱚ ᱡᱷᱚᱛᱚ ᱥᱟᱵᱷᱟᱵᱤᱠ ᱥᱮᱛᱟᱜ ᱠᱷᱚᱱ ᱠᱟᱹᱢᱤ ᱫᱚ ᱢᱮᱱᱟᱜ ᱜᱮᱭᱟ᱾ ᱟᱨ ᱟᱞᱮ ᱫᱚ ᱯᱤᱸᱰᱟᱹ ᱨᱮ ᱦᱚᱪᱪᱷᱮ ᱥᱤᱢ ᱠᱚ ᱤᱡ ᱛᱟᱞᱮᱭᱟ᱾ ᱫᱤᱱ ᱫᱚᱢᱮ ᱠᱚ ᱤᱡᱟ, ᱵᱟᱝ ᱡᱚᱜ ᱞᱮᱠᱷᱟᱱ ᱵᱟᱝ ᱜᱟᱱᱚᱜᱼᱟ ᱟᱨᱠᱤ, ᱫᱟᱜ ᱛᱮ ᱡᱚᱜ ᱦᱩᱭᱩᱜᱼᱟ᱾ ᱥᱟᱱ ᱚᱛ ᱦᱚᱛᱮ ᱛᱮ ᱵᱷᱟᱜᱮ ᱜᱮ, ᱵᱟᱝᱠᱷᱟᱱ ᱫᱚ ᱫᱤᱱᱟᱹᱢ ᱜᱩᱨᱤᱡ ᱦᱩᱭ ᱠᱚᱜᱼᱟ᱾ ᱢᱟᱱᱮ ᱜᱩᱨᱤᱡ ᱡᱚᱜ ᱮᱠᱤ ᱜᱮ, ᱚᱱᱟ ᱦᱚᱸ ᱪᱮᱫᱠᱟᱢ ᱜᱩᱨᱤᱡᱟ, ᱱᱚᱣᱟ ᱦᱚᱸ ᱚᱱᱠᱟ ᱜᱮ ᱢᱩᱪᱷᱟᱹᱣ ᱦᱩᱭᱩᱜᱼᱟ᱾ ᱢᱟᱱᱮ ᱫᱟᱜ ᱛᱮᱠᱷᱟᱱ ᱵᱷᱟᱜᱮ ᱠᱟᱹᱴᱤᱡ ᱛᱟᱲᱟᱛᱟᱲᱤ ᱪᱟᱞᱟᱜᱼᱟ, ᱟᱨ ᱢᱩᱪᱷᱟᱹᱣ ᱠᱷᱟᱱ ᱫᱚ ᱟᱹᱰᱤ ᱜᱷᱟᱹᱲᱤᱡ᱾ ᱤᱱᱟᱹ ᱦᱚᱛᱮᱡ ᱛᱮᱜᱮ ᱱᱚᱣᱟ ᱫᱷᱟᱨᱮᱱᱟᱜ ᱯᱤᱸᱰᱟᱹ ᱫᱚ ᱵᱮᱥᱤᱨ ᱵᱷᱟᱜᱽ ᱫᱟᱜ ᱛᱮᱜᱮᱧ ᱟᱹᱵᱩᱜ ᱜᱮᱭᱟ᱾ ᱫᱚᱢᱮ ᱫᱚ ᱵᱟᱹᱧ ᱢᱩᱪᱷᱟᱹᱣᱟ, ᱵᱮᱥᱤᱨ ᱵᱷᱟᱜᱽ ᱜᱤᱧ ᱟᱹᱵᱩᱜᱟ ᱫᱟᱜ ᱛᱮ᱾ ᱤᱧ ᱫᱚᱧ ᱢᱩᱪᱷᱟᱹᱣ ᱜᱮ ᱞᱟᱹᱭ ᱜᱟᱱᱚᱜᱼᱟ᱾ ᱟᱨ ᱨᱟᱪᱟ ᱪᱷᱳᱴᱴᱳ ᱠᱚᱨᱮ ᱨᱟᱪᱟ ᱛᱟᱞᱮ, ᱟᱫᱚ ᱨᱟᱪᱟ ᱪᱮᱫᱠᱟᱢ ᱯᱟᱛᱟ, ᱡᱷᱚᱛᱚ ᱳᱭ ᱡᱚᱱᱱᱚ ᱢᱤᱫ ᱥᱟᱶᱛᱮ ᱢᱩᱪᱷᱟᱹᱣ ᱢᱩᱪᱷᱤ ᱡᱚᱜ ᱜᱚᱜ ᱠᱟᱜ ᱟᱹᱧ᱾ ᱟᱨ ᱱᱚᱣᱟ ᱯᱚᱨᱮ ᱟᱨᱦᱚᱸ ᱠᱚᱪᱞᱟᱣ ᱦᱩᱭᱩᱜ ᱛᱤᱧᱟᱹ᱾ ᱯᱳᱭᱞᱳ ᱵᱟᱵᱟᱧ ᱡᱚᱢ ᱦᱚᱪᱚᱭᱮᱭᱟ᱾ ᱟᱨ ᱱᱚᱜᱼᱚ ᱱᱚᱰᱮ ᱥᱩᱡᱤᱧ ᱪᱚᱸᱫᱟ ᱠᱟᱣᱫᱮᱭᱟ, ᱢᱟᱱᱮ ᱪᱚᱸᱫᱟᱣᱟᱭ ᱞᱟᱹᱜᱤᱫ ᱤᱧ ᱥᱩᱡᱤ ᱫᱤᱱᱟᱹᱢ ᱜᱤᱧ ᱡᱚᱢ ᱦᱚᱪᱚᱭᱮᱭᱟ᱾ ᱱᱚᱜᱼᱚᱭ ᱥᱩᱡᱤᱧ ᱤᱥᱤᱱ ᱮᱫᱟ, ᱢᱟᱱᱮ ᱵᱟᱵᱟ ᱪᱮᱫ ᱤᱧ ᱞᱟᱹᱭᱟ, ᱥᱩᱱᱩᱢ ᱨᱮᱫᱚ ᱵᱟᱹᱧ ᱤᱥᱤᱱᱟᱭ ᱜᱮ, ᱮᱢᱱᱤ ᱱᱚᱨᱢᱟᱞ ᱥᱩᱡᱤ ᱜᱤᱧ ᱡᱚᱢ ᱦᱚᱪᱚᱭᱮᱭᱟ ᱟᱨᱠᱤ᱾ ᱫᱟᱜ ᱤᱧ ᱞᱟᱹᱭᱫᱟ, ᱪᱤᱱᱤ ᱟᱨ ᱫᱟᱜ ᱟᱛᱮ ᱜᱤᱧ ᱤᱥᱤᱱᱟᱭ ᱜᱮ᱾ ᱯᱳᱭᱞᱳ ᱠᱟᱹᱡ ᱤᱧ ᱵᱷᱟᱡᱟ ᱦᱚᱪᱚᱭᱟ, ᱛᱟᱨᱯᱚᱨᱮ ᱟᱫᱚ ᱪᱤᱱᱤ ᱟᱨ ᱫᱟᱜ ᱤᱧ ᱮᱢᱟᱜᱼᱟ, ᱥᱩᱱᱩᱢ ᱵᱟᱹᱧ ᱮᱢᱟᱜ ᱜᱮᱭᱟ᱾ ᱥᱩᱱᱩᱢ ᱮᱢ ᱦᱚᱸ ᱜᱟᱱᱚᱜᱼᱟ, ᱠᱤᱱᱛᱩ ᱵᱟᱹᱧ ᱮᱢᱟᱜᱼᱟ ᱤᱧ ᱫᱚ᱾ ᱟᱨ ᱚᱱᱟ ᱠᱚ ᱡᱚᱢ ᱯᱚᱨᱮ ᱱᱚᱜᱼᱚᱭ ᱠᱟᱞᱞᱟ ᱟᱨ ᱟᱹᱞᱩᱧ ᱜᱮᱫ ᱞᱟᱹᱜᱤᱫ, ᱱᱚᱣᱟ ᱩᱛᱩᱭ ᱦᱩᱭᱩᱜ ᱞᱟᱹᱜᱤᱫ, ᱳᱭ ᱡᱚᱱᱱᱚ ᱮᱠᱟᱞᱛᱮ ᱨᱮᱰᱤ ᱠᱟᱜ ᱠᱟᱹᱱᱟᱹᱧ᱾ ᱟᱨ ᱫᱟᱠᱟ ᱫᱚ ᱪᱚᱸᱫᱟ ᱟᱠᱟᱫᱟᱞᱮ᱾ ᱪᱮᱫ ᱤᱧ ᱞᱟᱹᱭᱟ, ᱵᱟᱵᱟ ᱡᱟ ᱵᱚᱫᱢᱟᱥᱤ, ᱦᱮᱸ, ᱱᱚᱜᱼᱚᱭ ᱧᱮᱞ ᱯᱮ, ᱫᱚᱢᱮ ᱵᱚᱫᱢᱟᱥᱤ᱾ ᱜᱤᱫᱽᱨᱟᱹ ᱠᱚ ᱞᱟᱹᱭ ᱟᱠᱟᱫ ᱠᱚ ᱵᱚᱫᱢᱟᱥᱤ ᱜᱮ ᱵᱚᱴᱷᱮ᱾ ᱱᱚᱜᱼᱚᱭ ᱜᱮᱫ ᱤᱧ ᱞᱟᱜᱟᱣ ᱠᱟᱱᱟ ᱟᱨ ᱟᱡ ᱦᱚᱸᱭ ᱦᱮᱡ ᱟᱠᱟᱱᱟ᱾ ᱮᱠᱫᱚᱢ ᱤᱧᱮ ᱦᱚᱨᱦᱚ ᱠᱟᱹᱧᱟ, ᱛᱤᱱ ᱜᱷᱟᱹᱲᱤᱡ ᱤᱧ ᱜᱮᱫᱟ ᱩᱱ ᱜᱷᱟᱹᱲᱤᱡ ᱤᱧ ᱥᱟᱶ ᱛᱮᱜᱮ ᱛᱟᱦᱮᱱᱟᱭ᱾ ᱵᱚᱨᱚᱝ ᱯᱷᱟᱸᱠᱟ ᱥᱮᱫ ᱵᱟᱭ ᱪᱟᱜᱼᱟ, ᱦᱟᱱᱛᱮ ᱦᱚᱸ ᱵᱟᱭ ᱪᱟᱜᱼᱟ, ᱤᱧ ᱴᱷᱮᱱ ᱜᱮ ᱛᱟᱦᱮᱱᱟᱭ᱾ ᱪᱮᱫ ᱤᱧ ᱞᱟᱹᱭᱟ, ᱥᱟᱨᱟᱫᱤᱱ ᱢᱤᱫ ᱥᱟᱶ ᱛᱮᱞᱤᱧ ᱛᱟᱦᱮᱱᱟ ᱥᱮ, ᱟᱫᱚ ᱯᱟᱹᱨᱠᱟᱹᱣ ᱠᱟᱱᱟᱭ ᱛᱟᱦᱮᱸ ᱢᱤᱫ ᱥᱟᱶᱛᱮ, ᱟᱹᱰᱤ ᱜᱷᱟᱹᱲᱤᱡ ᱛᱟᱦᱮᱱᱟᱞᱤᱧ᱾ ᱟᱨ ᱧᱮᱞ ᱯᱮ, ᱚᱱᱟ ᱠᱚᱧ ᱜᱮᱫ ᱟᱠᱟᱫᱟ ᱟᱨ ᱦᱚᱸᱜᱼᱚ ᱱᱚᱝᱠᱟ ᱟᱠᱟᱫ ᱛᱤᱧᱟᱹ᱾ ᱡᱷᱚᱛᱚᱭ ᱪᱷᱩᱲᱭᱟᱹᱣ ᱟᱠᱟᱫ ᱛᱤᱧᱟᱹ, ᱢᱚᱱᱮ ᱥᱩᱠᱷᱮ ᱠᱷᱮᱞ ᱠᱟᱱᱟᱭ ᱪᱮᱫ ᱠᱚᱪᱚ ᱫᱚᱢᱮ᱾ ᱥᱟᱨᱟᱫᱤᱱ ᱟᱭᱟᱜ ᱵᱚᱫᱢᱟᱥᱤ ᱜᱮ ᱧᱮᱞ ᱛᱟᱭ ᱢᱮ ᱥᱮᱛᱟᱜ ᱠᱷᱚᱱ ᱵᱟᱵᱟ, ᱦᱮᱸ ᱥᱮ ᱥᱳᱱᱟ? ᱛᱚ ᱠᱷᱮᱞ ᱠᱟᱱᱟᱭ, ᱠᱷᱮᱞ ᱦᱚᱪᱚᱱᱤᱡ ᱞᱟᱹᱭ ᱫᱟᱹᱧ, ᱫᱤᱭᱮ ᱚᱱᱟ ᱠᱚ ᱡᱷᱚᱛᱚ ᱢᱤᱫ ᱥᱟᱶᱛᱮ ᱦᱟᱞᱟᱝ ᱡᱟᱣᱨᱟ ᱠᱟᱛᱮ ᱫᱤᱭᱮ ᱟᱹᱵᱩᱠ ᱠᱟᱛᱮ ᱩᱛᱩᱭ ᱦᱩᱭᱩᱜᱼᱟ᱾ ᱚᱱᱟ ᱛᱚ ᱵᱟᱝ ᱜᱤᱰᱤᱜ ᱠᱟᱱᱟ, ᱱᱚᱝᱨᱟ ᱨᱮᱦᱚᱸ ᱵᱟᱹᱱᱩᱜᱼᱟ, ᱡᱮᱦᱮᱛᱩ ᱡᱚᱜ ᱥᱟᱯᱷᱟ ᱠᱟᱹᱫᱟᱹᱧ ᱚᱱᱟ ᱡᱟᱭᱜᱟ᱾ ᱫᱤᱭᱮ ᱩᱛᱩ ᱠᱚ ᱤᱥᱤᱱ ᱠᱟᱛᱮ ᱦᱚᱸᱜᱼᱚᱭ ᱛᱤᱱᱟᱹᱜ ᱜᱟᱱ ᱡᱤᱱᱤᱥᱤᱧ ᱠᱚᱪᱞᱟᱣ ᱟᱹᱜᱩ ᱠᱮᱫᱟ, ᱢᱤᱫ ᱵᱟᱹᱞᱛᱤ ᱵᱷᱟᱜᱮ ᱴᱷᱤᱠ ᱵᱟᱹᱧ ᱛᱩᱞ ᱫᱟᱲᱮᱭᱟᱜ ᱠᱟᱱᱟ᱾ ᱫᱟᱲᱮ ᱢᱟᱲᱮ ᱵᱟᱹᱱᱩᱜ ᱛᱤᱧᱟᱹ, ᱮᱠᱫᱚᱢ ᱦᱚᱲᱢᱚ ᱨᱮ ᱪᱟᱵᱟ ᱟᱠᱟᱱ ᱛᱤᱧᱟᱹ ᱫᱟᱲᱮ ᱢᱟᱲᱮ ᱡᱟᱹᱱᱤᱡ᱾ ᱚᱱᱟ ᱠᱚ ᱡᱷᱚᱛᱚᱧ ᱠᱚᱪᱞᱟᱣ ᱟᱹᱜᱩ ᱠᱮᱫᱟ᱾ ᱵᱟᱵᱟ ᱢᱤᱫ ᱜᱩᱪᱷᱟᱹᱭ ᱞᱚᱦᱚᱫ ᱠᱟᱜᱼᱟ, ᱛᱚ ᱥᱟᱵᱷᱟᱵᱤᱠ ᱜᱮ ᱜᱤᱫᱽᱨᱟᱹ ᱫᱚ ᱥᱟᱨᱟᱫᱤᱱ ᱠᱚ ᱞᱚᱦᱚᱫᱟ᱾ ᱚᱱᱟ ᱱᱤᱭᱮ ᱫᱚ ᱪᱟᱯ ᱵᱟᱹᱱᱩᱜᱼᱟ, ᱫᱤᱱ ᱱᱮᱛᱟᱨ ᱫᱚ ᱠᱚᱪᱞᱟᱣ ᱜᱮ ᱦᱩᱭᱩᱜᱼᱟ, ᱵᱟᱝ ᱠᱚᱪᱞᱟᱣ ᱠᱟᱛᱮ ᱩᱯᱟᱹᱭ ᱵᱟᱹᱱᱩᱜᱼᱟ᱾ ᱦᱮᱸ ᱥᱮ ᱥᱳᱱᱟ? ᱫᱤᱱ ᱜᱮ ᱠᱚᱪᱞᱟᱣ ᱦᱩᱭᱩᱜᱼᱟ᱾ ᱪᱮᱫ ᱤᱧ ᱞᱟᱹᱭᱟ, ᱥᱮᱛᱟᱜ ᱠᱷᱚᱱ ᱠᱟᱹᱢᱤ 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 ᱛᱮ ᱤᱧ ᱫᱚ ᱞᱟᱸᱜᱟ ᱪᱟᱵᱟᱜ ᱠᱟᱹᱱᱟᱹᱧ ᱫᱤᱱ ᱦᱤᱞᱳᱜ ᱜᱮ᱾ ᱞᱟᱸᱜᱟ ᱠᱟᱛᱮ ᱦᱚᱸ ᱠᱳᱱᱳ ᱩᱯᱟᱹᱭ ᱵᱟᱹᱱᱩᱜ, ᱫᱤᱱ ᱦᱤᱞᱳᱜ ᱜᱮ ᱠᱟᱹᱢᱤ ᱦᱩᱭᱩᱜᱼᱟ, ᱠᱟᱹᱢᱤ ᱡᱚᱢ᱾ ᱢᱟᱱᱮ ᱠᱟᱹᱢᱤ ᱨᱮᱦᱚᱸ ᱤᱥᱤᱱ ᱜᱮ ᱦᱩᱭᱩᱜᱼᱟ, ᱞᱟᱡ ᱛᱚ ᱟᱨ ᱵᱟᱭ ᱵᱩᱡᱟ ᱨᱮᱸᱜᱮᱡ ᱫᱚ᱾ ᱱᱚᱜᱼᱚᱭ ᱱᱚᱣᱟ ᱠᱚ ᱠᱚᱪᱞᱟᱣ ᱛᱟᱥᱮ ᱵᱟᱲᱟ ᱠᱟᱛᱮᱫ ᱟᱨᱦᱚᱸ ᱪᱮᱫ ᱠᱚ ᱠᱟᱹᱢᱤ ᱦᱩᱭᱩᱜᱼᱟ ᱱᱟᱜ ᱠᱷᱟᱱ᱾ ᱟᱫᱚ ᱱᱤᱛᱚᱜ ᱯᱨᱟᱭ ᱠᱟᱹᱢᱤ ᱪᱟᱵᱟ ᱦᱮᱡ ᱞᱮᱠᱟᱜᱮ, ᱢᱟᱱᱮ ᱱᱤᱛᱚᱜ ᱥᱮᱛᱟᱜ ᱨᱮᱱᱟᱜ ᱠᱟᱹᱢᱤ ᱫᱚ᱾ ᱡᱮ ᱛᱩᱯᱩ ᱦᱩᱭ ᱞᱮᱱᱠᱷᱟᱱ ᱜᱮ ᱡᱚᱛᱚ ᱴᱷᱤᱠ ᱴᱷᱟᱠ ᱠᱟᱹᱢᱤ ᱡᱚᱛᱚ ᱥᱟᱢᱴᱟᱣ, ᱟᱨ ᱵᱟᱵᱟ ᱛᱩᱯᱩᱭᱮ ᱦᱩᱭᱩᱜᱼᱟ᱾ ᱤᱧ ᱫᱚ ᱮᱠᱟᱞ ᱛᱮᱜᱮᱧ ᱛᱩᱯᱩᱭᱮᱱᱟ, ᱫᱤᱱ ᱥᱮᱭ ᱮᱢᱱᱤ ᱛᱮᱜᱮ ᱠᱚᱪᱞᱟᱣ ᱫᱟᱹᱧ, ᱞᱚᱦᱚᱫᱚᱜ ᱟᱹᱧ, ᱳᱭ ᱡᱚᱱᱱᱚ ᱤᱧ ᱦᱚᱸᱧ ᱛᱩᱯᱩ ᱫᱟᱨᱟᱭᱮᱱᱟ᱾ ᱟᱨ ᱵᱟᱵᱟ ᱛᱩᱯᱩ ᱞᱮᱠᱷᱟᱱ ᱜᱮ ᱥᱮᱛᱟᱜ ᱨᱮᱱᱟᱜ ᱠᱟᱹᱢᱤ ᱠᱚᱫᱚ ᱥᱟᱢᱴᱟᱣ᱾ ᱫᱤᱭᱮ ᱟᱫᱚ ᱛᱟᱨᱟᱥᱤᱧ ᱨᱮᱱᱟᱜ ᱪᱤᱱᱛᱟᱹ ᱪᱮᱫ ᱪᱤᱠᱟᱹᱭ ᱦᱩᱭᱩᱜᱼᱟ, ᱚᱱᱟ ᱟᱨᱦᱚᱸ ᱤᱥᱤᱱ ᱦᱩᱭᱩᱜᱼᱟ᱾ ᱢᱟᱱᱮ ᱪᱮᱫ, ᱥᱟᱨᱟᱫᱤᱱ ᱠᱩᱲᱤ ᱜᱤᱫᱽᱨᱟᱹ ᱫᱚ ᱠᱟᱹᱢᱤ, ᱥᱮᱛᱟᱜ ᱨᱮ ᱵᱮᱨᱮᱫ ᱠᱷᱚᱱ ᱧᱤᱫᱟᱹ ᱫᱷᱟᱹᱵᱤᱡ᱾ ᱠᱩᱲᱤ ᱜᱤᱫᱽᱨᱟᱹ ᱫᱚ ᱵᱟᱝ, ᱡᱟᱦᱟᱸ ᱚᱲᱟᱜ ᱨᱮ ᱠᱩᱲᱤ ᱜᱤᱫᱽᱨᱟᱹ ᱵᱟᱹᱱᱩᱜ ᱠᱚ ᱛᱟᱠᱚᱣᱟ, ᱩᱱᱠᱩ ᱠᱚᱲᱟ ᱜᱤᱫᱽᱨᱟᱹ ᱦᱚᱸᱠᱚ ᱠᱟᱹᱢᱤ ᱜᱮᱭᱟ᱾ ᱟᱡ ᱢᱟ ᱛᱟᱠᱚ ᱠᱚ ᱦᱮᱞᱯ ᱠᱚᱣᱟ, ᱤᱥᱤᱱ ᱵᱟᱥᱟᱝ ᱦᱚᱸ, ᱡᱚᱜ ᱜᱤᱰᱤ ᱦᱚᱸ, ᱡᱟᱭᱦᱳᱠ, ᱡᱚᱛᱚ ᱴᱩᱠᱩ ᱠᱚ ᱦᱮᱞᱯ ᱫᱟᱲᱮᱭᱟᱠᱚᱣᱟ, ᱡᱟᱦᱟᱸᱭ ᱛᱤᱱᱟᱹᱜ ᱴᱟ ᱠᱚ ᱠᱟᱹᱢᱤ ᱫᱟᱲᱮᱭᱟᱜᱼᱟ᱾ ᱟᱨ ᱟᱹᱞᱤᱧ ᱫᱚ ᱵᱟᱵᱟ ᱛᱟᱹᱞᱤᱧ ᱦᱚᱪᱪᱷᱮ ᱪᱷᱟᱫᱽ ᱨᱮᱞᱤᱧ ᱠᱷᱮᱞ ᱠᱟᱱ ᱛᱟᱦᱮᱸᱫ ᱥᱮᱛᱟᱜ ᱵᱮᱲᱟ, ᱟᱨ ᱚᱱᱟ ᱢᱟᱫᱩᱨ ᱟᱨ ᱠᱟᱱᱛᱷᱟ ᱞᱤᱧ ᱵᱟᱹᱜᱤ ᱦᱚᱴᱚ ᱠᱟᱣᱫᱟ, ᱫᱤᱥᱟᱹᱜ ᱠᱟᱱᱟ᱾ ᱚᱱᱟ ᱱᱤᱛᱚᱜ ᱤᱧ ᱤᱫᱤ ᱛᱟᱨᱟᱭᱟ, ᱠᱟᱨᱚᱱ ᱦᱤᱡᱩᱜ ᱟᱹᱞᱤᱧ ᱢᱤᱫ ᱜᱩᱪᱷᱟᱹ ᱡᱤᱱᱤᱥ ᱞᱤᱧ ᱟᱹᱜᱩ ᱠᱟᱜᱼᱟ ᱥᱮᱛᱟᱜ ᱨᱮ ᱪᱷᱟᱫᱽ, ᱦᱟᱱᱟ ᱱᱤᱭᱟᱹ ᱠᱷᱮᱞ ᱯᱟᱹᱛᱤ ᱠᱚ, ᱟᱨ ᱡᱩᱫᱤ ᱵᱟᱹᱞᱤᱧ ᱤᱫᱤ ᱫᱟᱲᱮᱭᱟᱜᱼᱟ, ᱛᱟᱦᱮᱸᱭᱮᱱᱟ, ᱟᱫᱚ ᱯᱚᱨᱮ ᱛᱮᱞᱤᱧ ᱤᱫᱤᱭᱟ᱾ ᱟᱨ ᱱᱚᱜᱼᱚᱭ ᱱᱤᱛᱚᱜ ᱫᱚ ᱥᱤᱛᱩᱝ ᱵᱮᱲᱟ ᱵᱟᱵᱟ ᱛᱩᱯᱩ ᱥᱟᱯᱷᱟ ᱠᱟᱹᱫᱤᱧ ᱟᱨ ᱵᱟᱭ ᱡᱟᱹᱯᱤᱫ ᱫᱟ, ᱠᱟᱨᱚᱱ ᱫᱚ ᱮᱱᱟᱱᱮ ᱡᱟᱹᱯᱤᱫ ᱞᱮᱫᱟ, ᱳᱭ ᱡᱚᱱᱱᱚ ᱵᱟᱭ ᱡᱟᱹᱯᱤᱫ ᱫᱟ᱾ ᱟᱨ ᱪᱮᱫ ᱞᱮᱠᱟᱭ ᱠᱷᱮᱞ ᱠᱟᱱᱟ, ᱡᱟᱦᱟᱱᱟᱜ ᱡᱚᱠᱷᱚᱱᱮ ᱧᱟᱢᱟᱭ ᱥᱮ ᱮᱠᱫᱚᱢ ᱚᱱᱟ ᱫᱚ ᱤᱭᱟᱹᱭᱟ, ᱚᱱᱮ ᱡᱚᱱᱚᱜ ᱪᱮᱫ ᱞᱮᱠᱟᱭ ᱨᱟᱹᱯᱩᱫ ᱫᱟ, ᱦᱮᱸ, ᱫᱚᱢᱮ ᱡᱚᱱᱚᱜ ᱮ ᱨᱟᱹᱯᱩᱫᱟ, ᱡᱟᱦᱟᱱ ᱡᱚᱱᱚᱜ ᱜᱮ, ᱢᱟᱱᱮ ᱪᱤᱨᱩ ᱡᱚᱱᱚᱜ ᱦᱚᱸᱭ ᱨᱟᱹᱯᱩᱫ ᱜᱮ, ᱱᱚᱣᱟ ᱦᱚᱸᱭ ᱨᱟᱹᱯᱩᱫ ᱜᱮ, ᱡᱷᱚᱛᱚ ᱨᱚᱠᱚᱢ᱾ ᱮᱠᱫᱚᱢ ᱧᱟᱢ ᱞᱮᱠᱷᱟᱱ ᱫᱚ ᱩᱱᱤ ᱫᱚ ᱮᱠᱫᱚᱢ ᱢᱚᱪᱟ ᱨᱮ ᱟᱨ ᱦᱮᱸ, ᱟᱨ ᱪᱮᱫ ᱞᱮᱠᱟᱭ ᱪᱮᱪᱟᱜ ᱠᱟᱱᱟ, ᱚᱠᱟ ᱥᱚᱢᱚᱭ ᱪᱚ ᱫᱚᱢᱮ ᱪᱮᱪᱟᱜ ᱟᱭ ᱵᱟᱵᱟ᱾ ᱟᱨ ᱱᱚᱜᱼᱚᱭ ᱱᱤᱛᱚᱜ ᱫᱚ ᱛᱟᱨᱟᱥᱤᱧ ᱟᱠᱟᱱᱟ, ᱱᱚᱜᱼᱚᱭ ᱨᱩᱴᱤᱧ ᱤᱥᱤᱱ ᱞᱟᱹᱜᱤᱫ, ᱨᱩᱴᱤ ᱢᱟᱱᱮ ᱪᱮᱫ ᱤᱧ ᱞᱟᱹᱭᱟ, ᱠᱟᱹᱢᱤ ᱫᱚ ᱟᱨ ᱵᱟᱭ ᱪᱟᱵᱟᱜᱼᱟ᱾ ᱥᱮᱛᱟᱜ ᱠᱷᱚᱱ ᱠᱟᱹᱢᱤ ᱛᱤᱱᱟᱹᱜ ᱮᱢ ᱠᱟᱹᱢᱤ ᱫᱟᱲᱮᱭᱟᱜᱼᱟ, ᱩᱱᱟᱹᱜ ᱜᱮ ᱵᱷᱟᱜᱮ ᱡᱟᱹᱱᱤᱡ᱾ ᱢᱟᱱᱮ ᱟᱢ ᱫᱚ ᱨᱩᱣᱟᱹ ᱦᱟᱹᱥᱩ ᱨᱮᱦᱚᱸ ᱠᱟᱹᱢᱤ ᱜᱮ ᱦᱩᱭᱩᱜ ᱛᱟᱢᱟ, ᱟᱨ ᱵᱟᱢ ᱨᱩᱣᱟᱹ ᱦᱟᱹᱥᱩ ᱨᱮᱫᱚ ᱠᱟᱹᱢᱤ ᱜᱮ ᱦᱩᱭᱩᱜ ᱛᱟᱢᱟ᱾ ᱟᱨ ᱡᱩᱫᱤ ᱢᱤᱫ ᱫᱤᱱ ᱵᱟᱢ ᱠᱟᱹᱢᱤ ᱠᱮᱫᱟ, ᱩᱱᱤ ᱫᱚ ᱟᱫᱚ ᱥᱟᱨᱟᱫᱤᱱ ᱠᱟᱛᱷᱟ ᱟᱸᱡᱚᱢ ᱦᱩᱭᱩᱜᱼᱟ, ᱵᱟᱭ ᱠᱟᱹᱢᱤᱭᱟ, ᱜᱤᱛᱤᱡ ᱠᱚᱜᱼᱟᱭ ᱥᱟᱨᱟᱫᱤᱱ, ᱚᱛᱷᱚᱪᱚ ᱵᱟᱭ ᱠᱩᱞᱤ ᱢᱮᱭᱟ ᱪᱤᱠᱟᱹᱜ ᱠᱟᱱᱟᱢ ᱥᱮ ᱪᱤᱠᱟᱹᱭᱮᱱᱟᱢ, ᱜᱤᱛᱤᱡ ᱠᱟᱱᱟᱢ ᱪᱮᱫ ᱞᱟᱹᱜᱤᱫ, ᱚᱱᱟ ᱫᱚ ᱵᱟᱝ ᱠᱟᱛᱮ ᱮᱠᱫᱚᱢ ᱛᱚᱠᱷᱚᱱ ᱢᱚᱱᱮ ᱦᱩᱭᱩᱜ ᱛᱟᱭᱟ ᱡᱟᱹᱱᱤᱡ ᱦᱟᱯᱮ ᱛᱤᱨᱤᱧ ᱞᱟᱹᱭ ᱵᱟᱲᱟᱭᱟ, ᱛᱤᱨᱮ ᱵᱟᱝ, ᱛᱮᱦᱮᱧ ᱫᱚ ᱜᱤᱛᱤᱡ ᱟᱠᱟᱱ ᱛᱟᱞᱮᱭᱟ, ᱥᱟᱨᱟᱫᱤᱱ ᱵᱟᱭ ᱠᱟᱹᱢᱤᱭᱮᱫ ᱛᱟᱞᱮᱭᱟ, ᱪᱮᱫ ᱪᱚ ᱵᱟᱭ ᱠᱟᱹᱢᱤᱭᱮᱫᱟ᱾ ᱟᱨ ᱱᱚᱣᱟ ᱫᱚ ᱤᱧᱟᱹᱜ ᱠᱟᱛᱷᱟ ᱫᱚ ᱵᱟᱹᱧ ᱞᱟᱹᱭ ᱠᱮᱫᱟ, ᱯᱨᱟᱭ ᱦᱚᱲᱟᱜ ᱚᱲᱟᱜ ᱨᱮᱜᱮ ᱱᱚᱝᱠᱟ ᱦᱩᱭ ᱵᱟᱲᱟᱜᱼᱟ ᱵᱮᱥᱤᱨ ᱵᱷᱟᱜᱽ᱾ ᱤᱧ ᱥᱟᱶ ᱛᱮᱫᱚ ᱱᱚᱝᱠᱟ ᱫᱚ ᱵᱟᱝ ᱦᱩᱭ ᱵᱟᱲᱟ ᱟᱠᱟᱱᱟ ᱟᱨ ᱟᱞᱚ ᱦᱩᱭ ᱠᱚᱜ ᱢᱟ᱾ ᱱᱚᱜᱼᱚᱭ ᱵᱟᱵᱟ ᱛᱟᱹᱞᱤᱧ, ᱢᱟᱱᱮ ᱨᱩᱴᱤ ᱠᱚᱞᱤᱧ ᱡᱚᱢ ᱠᱮᱫᱟ, ᱫᱤᱭᱮ ᱱᱚᱜᱼᱚᱭ ᱵᱟᱵᱟᱭ ᱡᱟᱹᱯᱤᱫ ᱫᱟ, ᱢᱟᱱᱮ ᱡᱟᱹᱯᱤᱫ ᱠᱮᱫᱟᱭ ᱟᱡ ᱫᱚ, ᱡᱟᱹᱯᱤᱫ ᱠᱮᱫᱮᱭᱟᱹᱧ᱾ ᱥᱟᱨᱟᱫᱤᱱ ᱛᱤᱱᱟᱹᱜ ᱱᱟᱠᱟᱞᱤᱧᱟᱭ, ᱡᱟᱞᱟᱧᱟᱭ, ᱜᱚᱴᱟᱭ ᱠᱷᱩᱫᱟᱹᱣ ᱵᱟᱲᱟ ᱦᱚᱪᱚᱧᱟ ᱥᱟᱨᱟᱫᱤᱱ᱾ ᱟᱨ ᱱᱤᱛᱚᱜ ᱵᱷᱚᱭᱮᱥ ᱤᱧ ᱮᱢ ᱫᱟ ᱥᱮ, ᱱᱤᱛᱚᱜ ᱫᱚ ᱠᱤᱱᱛᱩ ᱵᱟᱵᱟᱭ ᱵᱮᱸᱜᱮᱫ ᱜᱮᱭᱟ ᱟᱨ ᱤᱧ ᱥᱟᱶ ᱛᱮᱜᱮ ᱢᱮᱱᱟᱭᱟ, ᱟᱡ ᱫᱚᱭ ᱠᱷᱮᱞ ᱠᱟᱱᱟ ᱱᱤᱛᱚᱜ ᱫᱚ᱾ ᱛᱚ ᱟᱨ ᱧᱤᱫᱟᱹ ᱵᱮᱲᱟ ᱦᱚᱸ ᱵᱷᱚᱭᱮᱥ ᱨᱮᱱᱟᱜ, ᱢᱟᱱᱮ ᱪᱮᱫ ᱤᱧ ᱞᱟᱹᱭᱟ, ᱡᱷᱚᱛᱚ ᱚᱲᱟᱜ ᱨᱮᱞᱮ ᱛᱟᱦᱮᱱᱟ ᱥᱮ, ᱳᱭ ᱡᱚᱱᱱᱚ ᱵᱟᱹᱧ ᱨᱚᱲ ᱫᱟᱲᱮᱭᱟᱜᱼᱟ ᱟᱨᱠᱤ, ᱵᱷᱚᱭᱮᱥ ᱵᱟᱹᱧ ᱮᱢ ᱫᱟᱲᱮᱭᱟᱜᱼᱟ᱾ ᱟᱨ ᱮᱠᱞᱟ ᱜᱮ ᱡᱚᱠᱷᱚᱱ ᱞᱤᱧ ᱛᱟᱦᱮᱱᱟ ᱵᱟᱵᱟ ᱛᱟᱹᱞᱤᱧ, ᱩᱱᱜᱮ ᱵᱷᱚᱭᱮᱥ ᱤᱧ ᱮᱢᱟ᱾ ᱪᱮᱫ ᱞᱮᱠᱟᱭ ᱡᱟᱹᱯᱤᱫᱟ, ᱛᱤᱱᱟᱹᱜ ᱪᱷᱟᱴ, ᱢᱟᱱᱮ ᱵᱟᱵᱟ ᱫᱚ ᱵᱟᱭ ᱡᱟᱞᱟ ᱟᱠᱟᱫᱤᱧᱟ ᱪᱷᱳᱴᱳ ᱠᱷᱚᱱ ᱜᱮ, ᱧᱤᱫᱟᱹ ᱛᱚᱨᱟ ᱜᱮ ᱡᱟᱹᱯᱤᱫᱟᱭ᱾ ᱟᱨ ᱡᱩᱫᱤ ᱵᱷᱤᱰᱤᱭᱳ ᱯᱮ ᱠᱩᱥᱤᱭᱟᱛᱤᱧᱟ, ᱞᱟᱭᱤᱠ, ᱥᱮᱭᱟᱨ, ᱥᱟᱵᱥᱠᱨᱟᱭᱤᱵ ᱠᱟᱹᱛᱤᱧ ᱯᱮ ᱟᱨ ᱠᱚᱢᱮᱱᱴ᱾